ᱥᱴᱟᱨᱴ᱾ ᱮᱠ, ᱫᱩᱭ, ᱛᱤᱱ᱾ ᱟᱫᱚ ᱫᱩᱠ ᱨᱮᱱᱟᱜ ᱠᱟᱛᱷᱟ ᱛᱟᱵᱚᱱ, ᱢᱟᱱᱮ ᱱᱚᱡᱚᱨ, ᱚᱠᱚᱭᱟᱜ ᱱᱚᱡᱚᱨ ᱪᱮ ᱵᱚᱡᱚᱨ ᱠᱚᱜᱮ ᱞᱟᱜᱟᱣ ᱠᱟᱱᱟ ᱮᱱᱛᱮᱱ᱾ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱫᱩᱠ ᱨᱮᱱᱟᱜ ᱠᱟᱛᱷᱟ ᱛᱟᱵᱚᱱ, 4-5 ᱫᱤᱱ ᱜᱟᱱ ᱦᱩᱭᱩᱜ ᱠᱟᱱᱟ ᱵᱷᱤᱰᱤᱭᱳ ᱦᱚᱸ ᱵᱟᱹᱧ ᱵᱮᱱᱟᱣ ᱫᱟᱲᱮ ᱟᱠᱟᱫᱼᱟ, ᱚᱱᱟᱜᱮ ᱫᱩᱠ ᱨᱮᱱᱟᱜ ᱠᱟᱛᱷᱟ᱾ ᱟᱫᱚ ᱱᱤᱛᱚᱜ ᱫᱚ ᱦᱟᱸᱜ ᱟᱹᱰᱤ ᱥᱟᱺᱜᱤᱧ ᱫᱤᱥᱚᱢ ᱦᱮᱡ ᱦᱩᱭ ᱟᱠᱟᱱᱟ᱾ ᱱᱚᱣᱟ ᱡᱟᱭᱜᱟ ᱫᱚ ᱪᱮᱫ ᱡᱟᱭᱜᱟ ᱠᱟᱱᱟ ᱤᱧ ᱦᱚᱸ ᱵᱟᱹᱧ ᱵᱟᱲᱟᱭ ᱜᱚᱫ ᱟᱠᱟᱫ ᱛᱟᱵᱚᱱ᱾ ᱟᱫᱚ ᱱᱚᱰᱮ ᱱᱟᱥᱮᱱᱟᱜ ᱞᱮ ᱯᱷᱨᱮᱥ ᱵᱟᱲᱟ ᱧᱚᱜᱚᱜ ᱠᱟᱱᱟ᱾ ᱟᱫᱚ ᱥᱮᱱ ᱫᱚ ᱱᱟᱦᱟᱜ ᱞᱮ ᱥᱮᱱᱚᱜ ᱠᱟᱱᱟ ᱵᱳᱠᱟᱨᱳ ᱫᱤᱥᱚᱢ ᱥᱮᱫ᱾ ᱟᱫᱚ ᱵᱳᱠᱟᱨᱳ ᱵᱟᱡᱟᱨ ᱫᱚ ᱱᱟᱦᱟᱜ ᱥᱮᱱ ᱫᱚᱞᱮ ᱥᱮᱱᱚᱜ ᱠᱟᱱᱟ᱾ ᱪᱮᱫ ᱡᱟᱭᱜᱟ ᱚᱱᱟ ᱫᱚ ᱱᱟᱦᱟᱜ ᱥᱮᱴᱮᱨ ᱠᱟᱛᱮᱫ ᱛᱮ ᱱᱟᱦᱟᱜ ᱵᱩᱴᱟᱹ ᱥᱟᱺᱦᱤᱡ ᱤᱧ ᱫᱚ ᱱᱟᱦᱟᱜ ᱴᱷᱟᱹᱣᱠᱟᱹ ᱫᱷᱟᱨᱟᱧ ᱞᱟᱹᱭ ᱟᱯᱮᱭᱟ ᱛᱟᱵᱚᱱ᱾ ᱟᱫᱚ ᱡᱟᱢᱥᱮᱫᱽᱯᱩᱨ ᱠᱷᱚᱱᱟᱜ ᱫᱚ ᱱᱟᱦᱟᱜ ᱞᱮ ᱚᱰᱚᱠ ᱟᱠᱟᱱᱟ ᱱᱤᱛᱚᱜ ᱟᱹᱰᱤ ᱥᱟᱺᱜᱤᱧ᱾ ᱟᱫᱚ ᱱᱤᱛᱚᱜ ᱥᱮᱛᱟᱜ ᱴᱟᱭᱤᱢ, ᱱᱤᱛᱚᱜ 7, 7:30, 8 ᱵᱟᱡᱮ ᱜᱟᱱ ᱥᱟᱰᱮ ᱠᱟᱱᱟ᱾ ᱟᱫᱚ ᱱᱤᱛᱚᱜ ᱱᱚᱰᱮ ᱞᱮ ᱯᱷᱨᱮᱥ ᱵᱟᱲᱟ ᱧᱚᱜ ᱮᱱᱟ ᱛᱟᱵᱚᱱ, ᱫᱟᱹᱛᱟᱹᱱᱤ ᱵᱟᱲᱟ ᱯᱷᱨᱮᱥ ᱵᱟᱲᱟ ᱧᱚᱜ ᱮᱱᱟᱞᱮ᱾ ᱟᱨ ᱠᱚᱲᱟ ᱠᱚᱠᱚ ᱩᱢ ᱵᱟᱲᱟ ᱧᱚᱜ ᱮᱱᱟ᱾ ᱟᱨ ᱴᱟᱭᱤᱢ ᱱᱟᱦᱟᱜ ᱵᱟᱭ ᱧᱟᱢᱚᱜᱼᱟ, ᱵᱚᱞ ᱠᱷᱮᱞ ᱦᱟᱸᱜ ᱦᱟᱸᱰᱮ ᱞᱮ ᱥᱮᱴᱮᱨ ᱟᱠᱟᱱ ᱠᱷᱟᱱ ᱴᱟᱭᱤᱢ ᱵᱟᱭ ᱧᱟᱢᱚᱜᱼᱟ ᱱᱟᱦᱟᱜ᱾ ᱟᱨ ᱪᱮᱫ ᱞᱮᱠᱟᱱ ᱡᱟᱭᱜᱟ ᱞᱮ ᱥᱮᱱᱚᱜ ᱠᱟᱱᱟ ᱮᱸᱰᱮ, ᱟᱦᱟᱨ ᱠᱚ ᱥᱩᱨ ᱠᱚᱨᱮ ᱯᱩᱠᱷᱨᱤ ᱠᱚ ᱛᱟᱦᱮᱱᱟ ᱪᱮ ᱵᱟᱝᱟ, ᱟᱫᱚ ᱚᱱᱟ ᱦᱤᱥᱟᱹᱵ ᱛᱮ ᱱᱚᱰᱮ ᱜᱟᱰᱟ ᱞᱮ ᱧᱟᱢ ᱠᱮᱫ ᱛᱮ ᱱᱚᱰᱮ ᱜᱮᱞᱮ ᱯᱷᱨᱮᱥ ᱵᱟᱲᱟ ᱧᱚᱜ ᱮᱱᱟ᱾ ᱵᱚᱠᱚᱧ, ᱪᱮᱫ ᱞᱮᱠᱟ? ᱴᱷᱤᱠ ᱜᱮᱭᱟ᱾ ᱟᱢᱟᱜ ᱩᱢ ᱜᱮ ᱵᱟᱢ ᱩᱢᱩᱜᱼᱟ ᱱᱮᱛᱟᱨ ᱨᱟᱵᱟᱝ ᱫᱤᱱ ᱥᱮᱴᱮᱨᱮᱱ ᱠᱷᱟᱱ ᱢᱟ᱾ ᱟᱨ ᱡᱚᱛᱚ ᱠᱚᱲᱟ ᱠᱚ ᱩᱢ ᱮᱱᱟ, ᱟᱢ ᱜᱮ ᱵᱟᱢ ᱩᱢ ᱞᱮᱱᱟ᱾ ᱟᱨ ᱜᱚᱨᱚᱫᱟ, ᱦᱚᱸ᱾ ᱯᱷᱨᱮᱥ ᱮᱱᱟᱢ ᱯᱩᱨᱟᱹ ᱛᱚ? ᱦᱳᱭ, ᱟᱵᱚ ᱜᱟᱰᱟ ᱠᱚᱢᱟ ᱵᱟᱹᱱᱩᱜᱼᱟ ᱟᱹᱛᱩ ᱫᱤᱥᱚᱢ ᱨᱮᱢᱟ᱾ ᱮᱴᱟᱜ ᱫᱤᱥᱚᱢ ᱜᱟᱰᱟ ᱠᱚᱨᱮ ᱜᱮᱵᱚ ᱯᱷᱨᱮᱥᱚᱜᱼᱟ᱾ ᱟᱫᱚ ᱯᱷᱨᱮᱥ ᱵᱟᱲᱟ ᱠᱚᱫᱚ ᱞᱮ ᱦᱩᱭᱱᱟ᱾ ᱟᱨ ᱢᱤᱫᱴᱟᱝ ᱫᱩᱠ ᱨᱮᱱᱟᱜ ᱠᱟᱛᱷᱟ ᱛᱟᱵᱚᱱ ᱵᱟᱹᱧ ᱞᱟᱹᱭ ᱟᱠᱟᱫ ᱯᱮᱭᱟ, ᱟᱫᱚ ᱞᱟᱹᱭ ᱧᱚᱜ ᱟᱯᱮ ᱠᱟᱹᱱᱟᱹᱧ, ᱚᱱᱟ ᱫᱚᱯᱮ ᱵᱟᱰᱟᱭ ᱫᱚᱯᱮ ᱵᱟᱰᱟᱭ ᱜᱮᱭᱟ᱾ ᱟᱫᱚ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ, ᱪᱮᱫ ᱤᱧ ᱢᱮᱱᱟ, ᱨᱚᱲ ᱠᱚᱦᱚᱧ ᱦᱤᱲᱤᱧᱮᱜᱼᱟ, ᱩᱭᱦᱟᱹᱨ ᱞᱟᱜ ᱤᱧ ᱛᱟᱦᱮᱸᱫ᱾ ᱟᱫᱚ ᱫᱩᱠ ᱨᱮᱱᱟᱜ ᱠᱟᱛᱷᱟ ᱛᱟᱵᱚᱱ, ᱢᱟᱱᱮ ᱱᱚᱡᱚᱨ, ᱚᱠᱚᱭᱟᱜ ᱱᱚᱡᱚᱨ ᱪᱮ ᱵᱚᱡᱚᱨ ᱠᱚᱜᱮ ᱞᱟᱜᱟᱣ ᱟᱠᱟᱱᱟ ᱮᱱᱛᱮᱱ, ᱯᱟᱸᱪᱴᱤ ᱢᱮᱪ ᱠᱚᱱᱴᱤᱱᱤᱭᱩ ᱦᱩᱭᱱᱟ, ᱵᱟᱞᱮ ᱫᱟᱲᱮ ᱫᱟᱲᱮ ᱟᱠᱟᱫᱼᱟ᱾ ᱟᱨ ᱢᱟᱱᱮ ᱫᱟᱲᱮᱜ ᱢᱮᱪ ᱠᱚ ᱦᱚᱸᱞᱮ ᱦᱮᱨᱟᱣ ᱟᱠᱟᱱᱟ᱾ ᱚᱱᱟᱜᱮ ᱱᱟᱥᱮᱱᱟᱜ ᱫᱩᱠ ᱫᱷᱟᱨᱟ ᱵᱩᱡᱷᱟᱹᱜ ᱠᱟᱱᱟ, ᱛᱤᱥ ᱞᱮ ᱫᱟᱲᱮᱜᱼᱟ ᱮᱱᱛᱮᱱ ᱠᱚᱱᱴᱤᱱᱤᱭᱩ ᱯᱟᱸᱪ ᱴᱷᱮᱱ, ᱢᱟᱱᱮ ᱥᱮᱢᱤ ᱯᱷᱟᱭᱱᱟᱞ ᱠᱚᱨᱮ ᱞᱮ ᱦᱮᱨᱟᱣ ᱟᱠᱟᱱᱟ, ᱫᱟᱲᱮᱜ ᱢᱮᱪ ᱠᱚᱦᱚᱸ ᱢᱟᱱᱮ ᱞᱮ ᱦᱮᱨᱟᱣ ᱟᱠᱟᱱᱟ ᱛᱟᱵᱚᱱ, ᱚᱱᱟᱜᱮ ᱫᱩᱠ ᱫᱷᱟᱨᱟ ᱵᱩᱡᱷᱟᱹᱜ ᱠᱟᱱᱟ᱾ ᱟᱫᱚ ᱚᱠᱚᱭ ᱩᱲᱤᱭᱟᱹ ᱵᱮᱱ ᱠᱟᱛᱷᱟ ᱛᱮ ᱚᱠᱚᱭ ᱢᱮᱱ ᱠᱮᱫ ᱞᱮᱠᱟ, "ᱵᱷᱚᱜᱚᱵᱟᱱ ᱡᱟᱦᱟᱸ ᱠᱚᱨᱚᱱᱛᱤ ᱯᱨᱟᱬᱤᱨᱚ ᱢᱚᱝᱜᱚᱲᱚ ᱯᱟᱭ", ᱟᱫᱚ ᱚᱱᱮ ᱚᱱᱠᱟ ᱢᱤᱫ ᱫᱷᱟᱣ ᱱᱟᱦᱟᱜ ᱫᱟᱲᱮ ᱟᱞᱮ ᱦᱚᱸᱞᱮ ᱮᱦᱚᱵ ᱟᱠᱟᱱ ᱠᱷᱟᱱ ᱦᱟᱸᱜ ᱚᱱᱠᱟ ᱞᱮ ᱫᱟᱲᱮᱜ ᱞᱮᱠᱟᱧ ᱵᱩᱡᱷᱟᱹᱣᱮᱫᱼᱟ᱾ ᱟᱫᱚ ᱠᱩᱨᱩᱢᱩᱴᱩ ᱪᱷᱩᱴᱟᱹᱣ ᱨᱮᱢᱟ ᱢᱮᱱᱟᱜ ᱞᱮᱜᱮᱭᱟ, ᱟᱫᱚ ᱵᱷᱟᱜᱽᱭᱚ ᱠᱚᱜᱮ ᱥᱟᱛ ᱵᱟᱭ ᱮᱢᱟ ᱞᱮ ᱠᱟᱱᱟ ᱪᱮ ᱪᱮᱫ ᱮᱱᱛᱮ ᱵᱟᱹᱧ ᱴᱷᱤᱠᱟᱹ ᱫᱟᱲᱮᱭᱟᱜ ᱠᱟᱱᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱟᱞᱮ ᱦᱚᱸᱞᱮ ᱚᱰᱚᱠ ᱩᱛᱟᱹᱨᱚᱜᱼᱟ, ᱴᱟᱭᱤᱢ ᱦᱚᱸ ᱵᱟᱹᱭ ᱵᱟᱹᱭ ᱛᱮ ᱦᱩᱭ ᱡᱟᱣᱨᱟᱜ ᱠᱟᱱᱟ᱾ ᱟᱨ ᱠᱚᱲᱟ ᱠᱚᱫᱚ ᱡᱚᱛᱚ ᱯᱷᱨᱮᱥ ᱵᱟᱲᱟ ᱠᱟᱛᱮᱫ ᱠᱚ ᱜᱟᱹᱰᱤ ᱥᱮᱫ ᱠᱚ ᱢᱚᱦᱰᱟᱭᱮᱱᱟ ᱛᱟᱵᱚᱱ᱾ ᱟᱨ ᱱᱚᱜᱼᱚᱭ ᱱᱚᱣᱟ ᱜᱟᱹᱰᱤ ᱛᱮᱜᱮ ᱱᱟᱦᱟᱜ ᱞᱮ ᱨᱮᱞᱟᱣ ᱥᱮᱴᱮᱨᱚᱜ ᱠᱟᱱᱟ ᱵᱳᱠᱟᱨᱳ ᱫᱤᱥᱚᱢ ᱫᱚ᱾ ᱟᱨ ᱠᱚᱲᱟ ᱠᱚ ᱡᱚᱛᱚ ᱠᱚ ᱦᱮᱡ ᱪᱟᱵᱟᱭᱮᱱᱟ ᱪᱮ ᱵᱟᱝ, ᱵᱟᱠᱷᱟᱱ ᱵᱚ ᱵᱟᱹᱜᱤᱭᱟᱠᱚᱣᱟ᱾ ᱦᱮᱸ? ᱤᱧᱟᱹᱜ ᱡᱟᱭᱜᱟ ᱫᱚ ᱦᱟᱸᱜ ᱱᱚᱜᱼᱚᱭ ᱛᱮᱦᱮᱧ ᱫᱚ ᱦᱟᱸᱜ ᱢᱟᱲᱟᱝ ᱨᱮ ᱱᱟᱦᱟᱜ ᱛᱤᱧ ᱢᱮᱱᱟᱜᱼᱟ ᱤᱧᱟᱹᱜ ᱡᱟᱭᱜᱟ ᱫᱚ᱾ ᱟᱨ ᱵᱟᱫ ᱵᱟᱹᱠᱤ ᱠᱚᱲᱟ ᱠᱚᱫᱚ, ᱦᱮᱸ? ᱠᱤᱥᱟᱱ ᱫᱟ, ᱟᱨ ᱠᱮᱢᱚᱱ ᱵᱷᱟᱞᱚ? ভালো না, পুড়ে গেল নদী। হ্যাঁ, নদী পুড়ে গেল। ᱵᱟ ᱠᱤᱥᱟᱱ ᱫᱟ᱾ ᱚ᱾ ᱡᱟᱦᱟᱸ ᱡᱟᱭᱜᱟ ᱨᱮ ᱱᱟᱦᱟᱜ ᱢᱮᱱᱟᱜ ᱞᱮᱭᱟ ᱛᱟᱵᱚᱱ, ᱱᱚᱣᱟ ᱫᱚ ᱱᱟᱦᱟᱜ ᱤᱪᱟᱹᱜ ᱜᱳᱲ ᱠᱟᱱᱟ ᱱᱟᱦᱟᱜ᱾ ᱟᱨ ᱠᱩᱞᱤ ᱵᱟᱲᱟ ᱦᱩᱭᱱᱟ ᱛᱟᱵᱚᱱ᱾ ᱟᱨ ᱵᱚᱠᱚᱧ ᱪᱮᱫ ᱞᱮᱠᱟ, ᱯᱩᱨᱟᱹ ᱯᱷᱨᱮᱥ ᱮᱱᱟᱢ ᱛᱚ? ᱦᱮᱸ, ᱯᱷᱨᱮᱥ᱾ ᱩᱢ ᱫᱚ ᱵᱟᱢ ᱩᱢ ᱞᱮᱱᱟ? ᱵᱟᱝ᱾ ᱨᱟᱵᱟᱝ ᱫᱤᱱ ᱵᱟᱢ ᱫᱷᱚᱨᱟᱜᱼᱟ ᱪᱮ ᱟᱢ ᱦᱚᱸ? ᱨᱚᱧᱡᱤᱛ ᱵᱚᱠᱚᱧ ᱞᱮᱠᱟ᱾ ᱵᱚᱠᱚᱧ᱾ ᱟᱨ ᱛᱟᱵᱚᱱ ᱵᱳᱠᱟᱨᱳ ᱵᱟᱞᱮ ᱥᱮᱴᱮᱨ ᱫᱟᱲᱮᱭᱟᱜ ᱠᱟᱱ ᱜᱮᱭᱟ᱾ ᱟᱫᱚ ᱱᱚᱣᱟ ᱫᱚ ᱱᱟᱦᱟᱜ ᱞᱚᱠᱷᱢᱤ ᱞᱟᱭᱤᱱ ᱦᱳᱴᱮᱞ ᱞᱮ ᱥᱮᱴᱮᱨ ᱟᱠᱟᱱᱟ᱾ ᱱᱚᱣᱟ ᱪᱮᱫ ᱡᱟᱭᱜᱟ ᱠᱟᱱᱟ ᱤᱧ ᱦᱚᱸ ᱵᱟᱹᱧ ᱵᱟᱲᱟᱭᱟ᱾ ᱛᱚ ᱱᱚᱰᱮ ᱠᱷᱚᱱᱟᱜ ᱫᱚ ᱵᱳᱠᱟᱨᱳ ᱫᱚ ᱯᱟᱲᱟᱜᱼᱟ 47 ᱠᱤᱞᱳᱢᱤᱴᱟᱨ ᱱᱟᱦᱟᱜ᱾ ᱟᱫᱚ ᱱᱚᱰᱮ ᱫᱟᱠᱟ ᱞᱮ ᱡᱚᱢ ᱧᱚᱜᱟ ᱠᱟᱹᱴᱤᱡ᱾ ᱱᱤᱛᱚᱜ ᱴᱟᱭᱤᱢ ᱫᱚ 10:30 ᱵᱟᱡᱮ ᱥᱟᱰᱮᱭᱮᱱᱟ ᱛᱟᱵᱚᱱ, ᱢᱟᱱᱮ ᱧᱤᱫᱟᱹ ᱦᱟᱱᱮ ᱦᱟᱛᱟ ᱠᱷᱚᱱᱟᱜ ᱞᱮ ᱚᱰᱚᱠ ᱞᱮᱱᱟ᱾ 3:30 ᱵᱟᱡᱮ ᱞᱮᱠᱟ ᱞᱮ ᱚᱰᱚᱠ ᱟᱠᱟᱱᱟ᱾ ᱟᱫᱚ ᱱᱤᱛᱚᱜ 10:30 ᱱᱟᱦᱟᱜ ᱴᱟᱭᱤᱢ ᱥᱟᱰᱮ ᱠᱟᱱᱟ᱾ ᱟᱫᱚ ᱮᱱᱮᱡ ᱫᱚ ᱱᱟᱦᱟᱜ 12 ᱵᱟᱡᱮ ᱞᱮᱠᱟ ᱢᱮᱱᱟᱜᱼᱟ, ᱥᱮᱴᱮᱨᱚᱜ ᱟᱞᱮ ᱱᱚᱰᱮ ᱠᱷᱚᱱᱟᱜ 47 ᱠᱤᱞᱳᱢᱤᱴᱟᱨ ᱜᱮ ᱢᱮᱱᱟᱜᱼᱟ᱾ ᱟᱫᱚ ᱱᱚᱰᱮ ᱦᱳᱴᱮᱞ ᱨᱮ ᱱᱟᱥᱛᱟ ᱵᱟᱲᱟ ᱧᱚᱜᱚᱜᱼᱟ, ᱯᱩᱨᱟᱹ ᱟᱭᱴᱮᱢ ᱠᱚᱫᱚ ᱨᱮᱰᱤ ᱟᱠᱟᱱᱟ᱾ 10:30 ᱵᱟᱡᱮ ᱛᱮᱜᱮ ᱯᱩᱨᱟᱹ ᱫᱟᱠᱟ ᱠᱚᱦᱚᱸ ᱨᱮᱰᱤ ᱟᱠᱟᱱᱟ ᱟᱨ ᱠᱚᱲᱟ ᱠᱚᱦᱚᱸ ᱫᱩᱲᱩᱵ ᱵᱟᱲᱟ ᱟᱠᱟᱱᱟ ᱠᱚ᱾ ᱪᱮᱫ ᱞᱮᱠᱟ, ᱡᱚᱢ ᱵᱟᱭ ᱥᱮᱴᱮᱨᱚᱜ ᱠᱟᱱᱟ? ᱚᱠᱚᱭ? ᱡᱚᱢ ᱵᱟᱭ ᱥᱮᱴᱮᱨᱚᱜ ᱠᱟᱱᱟ? ᱵᱮᱥ᱾ ᱦᱮᱸ? ᱵᱟᱵᱚ ᱡᱚᱢᱟ? ᱟᱫᱚ ᱡᱚᱢ ᱜᱮ ᱱᱟᱜ ᱵᱟᱭ ᱥᱮᱴᱮᱨ ᱟᱠᱟᱱᱟ᱾ ᱠᱚᱲᱟ ᱠᱚ ᱛᱮᱦᱮᱧ ᱫᱚ ᱡᱚᱢ ᱠᱮᱴᱮᱡ ᱠᱟᱛᱮ ᱫᱟᱲᱮ ᱦᱩᱭᱩᱜ ᱜᱮᱭᱟ ᱪᱮ? ᱯᱩᱨᱟᱹ ᱴᱷᱟᱹᱣᱠᱟᱹ ᱜᱮᱭᱟ᱾ ᱟᱨ ᱵᱚᱠᱚᱧ ᱢᱟ ᱟᱸᱜᱟᱛ ᱨᱮ ᱡᱚᱢ ᱯᱟᱹᱨᱠᱟᱹᱣ ᱦᱚᱲ ᱥᱮᱛᱟᱜ ᱨᱮ, ᱟᱨ ᱛᱮᱦᱮᱧ ᱢᱟ 10:30 ᱵᱟᱡᱮ ᱦᱩᱭᱩᱜ ᱠᱟᱱ ᱨᱮᱦᱚᱸ ᱨᱮᱸᱜᱮᱡ ᱛᱮᱜᱮ ᱢᱮᱱᱟᱭᱟ᱾ ᱞᱟᱡ ᱠᱚ ᱚᱱᱟ ᱠᱩᱨᱢᱤ ᱠᱚᱠᱚ ᱨᱟᱜᱮᱜᱼᱟ ᱯᱟᱞᱮ, ᱵᱟᱪᱮ ᱵᱚᱠᱚᱧ? ᱦᱮᱸ? ᱢᱚᱜᱽᱞᱟ ᱫᱟ, ᱪᱮᱫ ᱞᱮᱠᱟ, ᱪᱮᱫ ᱮᱢ ᱚᱰᱟᱨ ᱟᱠᱟᱫᱼᱟ? ᱪᱮᱫ ᱦᱤᱡᱩᱜ ᱠᱟᱱᱟ? ᱪᱮᱫ ᱦᱤᱡᱩᱜ ᱠᱟᱱᱟ? ᱦᱮᱸ? ᱪᱮᱫ ᱦᱤᱡᱩᱜ ᱠᱟᱱᱟ? ᱚᱰᱟᱨ ᱧᱚᱜ ᱠᱟᱜᱼᱟ᱾ ᱱᱤᱛᱚᱜᱟᱜ ᱟᱭᱴᱮᱢ ᱫᱚ ᱥᱮᱴᱮᱨ ᱜᱚᱫ ᱮᱱᱟ ᱛᱟᱵᱚᱱ, ᱟᱨ ᱥᱟᱫᱟ ᱟᱭᱴᱮᱢ ᱜᱮᱞᱮ ᱡᱚᱢ ᱧᱚᱜᱟ ᱱᱤᱛᱚᱜ ᱫᱚ᱾ ᱢᱟᱱᱮ ᱥᱮᱸᱫᱽᱨᱟ ᱞᱮ ᱥᱮᱱᱚᱜ ᱠᱟᱱᱟ ᱪᱮ ᱱᱤᱛᱚᱜ ᱫᱚ ᱱᱟᱦᱟᱜ, ᱚᱱᱟ ᱠᱷᱟᱹᱛᱤᱨ ᱡᱤᱞ ᱠᱚᱫᱚ ᱵᱟᱞᱮ ᱡᱚᱢᱟ᱾ ᱟᱨ ᱜᱚᱭᱚ ᱵᱟᱹᱵᱩ ᱪᱮᱫ ᱞᱮᱠᱟ? ᱱᱟᱯᱟᱭ ᱜᱮᱭᱟ ᱛᱚ? ᱟᱪᱪᱷᱟ, ᱱᱤᱛᱚᱜ ᱫᱚ ᱯᱩᱨᱟᱹ ᱯᱷᱟᱭᱱᱟᱞᱤ ᱞᱮ ᱥᱮᱴᱮᱨ ᱩᱛᱟᱹᱨ ᱮᱱᱟ ᱛᱟᱵᱚᱱ ᱵᱳᱠᱟᱨᱳ ᱥᱴᱤᱞ ᱥᱤᱴᱤ᱾ ᱦᱟᱱᱮ ᱱᱟᱦᱟᱜ ᱵᱳᱠᱟᱨᱳ ᱥᱴᱤᱞ ᱥᱤᱴᱤ ᱠᱚ ᱪᱮᱫ ᱠᱚ ᱤᱧ ᱢᱟ ᱩᱱᱟᱹᱜ ᱵᱮᱥ ᱴᱷᱤᱠ ᱵᱟᱹᱧ ᱵᱟᱲᱟᱭᱟ᱾ ᱟᱨᱦᱚᱸ ᱱᱮᱰᱮ ᱜᱟᱰᱟ ᱢᱮᱱᱟᱜᱼᱟ ᱱᱟᱦᱟᱜ, ᱱᱚᱣᱟ ᱰᱮᱢ ᱫᱟᱜ ᱪᱮ ᱪᱮᱫ ᱫᱟᱜ ᱠᱟᱱᱟ ᱮᱱᱛᱮ, ᱱᱮᱰᱮ ᱱᱟᱦᱟᱜ ᱟᱨ ᱫᱚᱦᱲᱟ ᱞᱮ ᱯᱷᱨᱮᱥ ᱵᱟᱲᱟ ᱧᱚᱜᱚᱜᱼᱟ᱾ ᱫᱟᱠᱟ ᱠᱚᱫᱚ ᱞᱮ ᱡᱚᱢ ᱠᱮᱜᱼᱟ ᱛᱟᱵᱚᱱ, ᱯᱩᱨᱟᱹ ᱨᱮᱰᱤ ᱮᱱᱟᱞᱮ᱾ ᱟᱨ ᱱᱤᱛᱚᱜ ᱱᱮᱰᱮ ᱯᱷᱨᱮᱥ ᱵᱟᱲᱟ ᱠᱟᱛᱮᱫ ᱥᱤᱫᱷᱟᱹ ᱢᱚᱭᱫᱟᱱ ᱱᱟᱦᱟᱜ ᱞᱮ ᱥᱮᱴᱮᱨᱚᱜᱼᱟ᱾ ᱟᱫᱚ ᱛᱮᱦᱮᱧ ᱫᱚ ᱠᱚᱢ ᱜᱮᱭᱟ ᱠᱚ ᱴᱤᱢ ᱦᱚᱸ, ᱟᱨ 12ᱴᱟ 20 ᱢᱟ ᱮᱠᱪᱩᱭᱮᱞᱤ ᱱᱤᱛᱚᱜ ᱴᱟᱭᱤᱢ ᱦᱩᱭᱱᱟ ᱛᱟᱵᱚᱱ, ᱢᱟᱱᱮ 12ᱴᱟ 20 ᱩᱛᱟᱹᱨ ᱞᱮ ᱥᱮᱴᱮᱨᱚᱜ ᱠᱟᱱᱟ᱾ ᱟᱫᱚ ᱮᱱᱮᱡ ᱫᱚ ᱱᱟᱦᱟᱜ ᱟᱞᱮ 1-2 ᱵᱟᱡᱮ ᱯᱟᱞᱮ ᱛᱟᱦᱮᱸ ᱠᱚᱜᱼᱟ ᱮᱱᱛᱮ, ᱟᱨ ᱮᱱᱟᱝ ᱢᱟ ᱦᱚᱨᱚᱵᱚᱨᱚ ᱞᱮ ᱦᱮᱡ ᱮᱱᱟ, ᱟᱞᱮ ᱞᱮ ᱢᱮᱱᱟ ᱟᱬᱜᱟᱛ ᱫᱷᱟᱨᱟ ᱨᱮᱜᱮ ᱮᱱᱮᱡ ᱛᱟᱦᱮᱸ ᱠᱚᱜᱼᱟ᱾ ᱮᱱᱠᱷᱟᱱ ᱦᱚᱨᱚᱵᱚᱨᱚ ᱦᱮᱡ ᱠᱟᱛᱮᱫ ᱱᱚᱰᱮ ᱢᱟᱹᱞᱤᱠ ᱡᱟᱦᱟᱸᱭ ᱱᱟᱦᱟᱜ ᱯᱷᱟᱭᱱᱮᱥᱚᱨ, ᱩᱱᱤ ᱢᱮᱱᱮᱫᱼᱟ ᱡᱮ ᱞᱮᱴ ᱧᱚᱜᱚᱜᱼᱟ ᱛᱟᱵᱚᱱ ᱮᱱᱮᱡ ᱫᱚ, ᱮᱱᱠᱷᱟᱱ ᱱᱤᱛᱚᱜ ᱯᱷᱨᱮᱥ ᱵᱟᱲᱟ ᱧᱚᱜᱚᱜ ᱯᱮ, ᱤᱱᱟᱹ ᱯᱚᱨᱮ ᱱᱟᱦᱟᱜ ᱥᱮᱱᱚᱜ ᱟᱵᱚ ᱢᱚᱭᱫᱟᱱ ᱛᱮ᱾ ᱟᱫᱚ ᱱᱤᱛᱚᱜ ᱠᱚᱲᱟ ᱠᱚ ᱱᱚᱰᱮ ᱠᱚ ᱰᱮᱱᱥ ᱠᱚᱠᱚ ᱨᱤᱦᱟᱨᱥᱮᱞᱮᱜᱼᱟ, ᱨᱤᱞᱥ ᱵᱷᱤᱰᱤᱭᱳ ᱠᱚ ᱵᱮᱱᱟᱣᱮᱫᱼᱟ᱾ ᱟᱪᱪᱷᱟ, ᱢᱟ ᱟᱞᱚ ᱯᱮ ᱞᱟᱡᱟᱜᱼᱟ, ᱱᱚᱜᱼᱚ ᱱᱚᱝᱠᱟ ᱯᱮ ᱞᱟᱡᱟᱜᱼᱟ ᱵᱷᱤᱰᱤᱭᱳ ᱯᱮ ᱠᱷᱟᱱᱤᱧ᱾ ᱟᱞᱚ ᱯᱮ ᱞᱟᱡᱟᱜᱼᱟ, ᱢᱟ ᱵᱷᱟᱭᱨᱟᱞᱚᱜᱼᱟ ᱯᱮ ᱟᱨ ᱴᱟᱴᱠᱟ ᱚᱱᱟ ᱥᱮᱞᱤᱵᱨᱤᱴᱤ ᱯᱮ ᱵᱮᱱᱟᱜᱼᱟ᱾ ᱢᱟ, ᱢᱟ, ᱟᱞᱚ ᱯᱮ ᱞᱟᱡᱟᱜᱼᱟ, ᱢᱟ, ᱢᱟ᱾ ᱪᱮᱫ ᱥᱮᱨᱮᱧ ᱱᱟᱦᱟᱜ, ᱪᱮᱫ ᱥᱮᱨᱮᱧ? ᱢᱟ, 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 ᱳᱣᱟᱱ᱾ ᱢᱟ, ᱢᱟ᱾ ᱦᱮᱸ? ᱨᱤᱦᱟᱨᱥᱮᱞ᱾ ᱢᱟᱥᱮ ᱡᱟᱦᱟᱸ ᱞᱮᱠᱟ ᱜᱮ ᱰᱮᱱᱥ ᱯᱮᱥᱮ ᱢᱟ᱾ ᱜᱟᱱᱚᱜ ᱜᱮᱭᱟ᱾ ᱢᱟ, ᱢᱟ, ᱢᱟ᱾ ᱢᱟ, ᱢᱟ᱾ ᱟᱪᱪᱷᱟ, ᱢᱟ, ᱢᱟ, ᱢᱟ᱾ ᱞᱟᱸᱜᱟᱭᱮᱱᱟᱞᱮ ᱠᱮᱢᱨᱟ ᱵᱟᱞᱟ ᱦᱚᱸ᱾ ᱚᱱᱟ ᱜᱮᱛᱚᱧ ᱢᱮᱱᱮᱫ, ᱚᱸᱰᱮ ᱜᱮᱛᱚ᱾ ᱮᱠ, ᱫᱩᱭ, ᱛᱤᱱ, ᱚᱱᱠᱟ ᱦᱤᱥᱟᱹᱵ ᱪᱟᱨ, ᱱᱚᱰᱮ ᱚᱱᱠᱟ ᱦᱤᱥᱟᱹᱵ ᱢᱮ᱾ ᱮᱠᱟ ᱵᱟᱯᱮ ᱤᱭᱟᱹ ᱫᱟᱲᱮᱭᱟᱜᱼᱟ᱾ ᱫᱩᱭ, ᱛᱤᱱ, ᱪᱟᱨ᱾ ᱩᱥᱠᱮ ᱵᱟᱫ, ᱩᱥᱠᱮ ᱵᱟᱫ ᱟᱞᱮ ᱛᱮ᱾ ᱵᱟᱥ, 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 ᱵᱟᱥ᱾ ᱢᱟ, ᱤᱱᱟᱹᱜ ᱨᱮᱦᱚᱸ, ᱤᱱᱟᱹᱜ ᱨᱮᱦᱚᱸ᱾ ᱢᱟ, ᱵᱟᱠᱷᱟᱱ ᱵᱟᱹᱧ ᱠᱮᱢᱨᱟ ᱱᱟᱜ᱾ ᱢᱟ, ᱢᱟ, ᱮᱠ, ᱫᱩᱭ, ᱛᱤᱱ ᱤᱧ ᱞᱮᱠᱷᱟᱭᱟ, ᱢᱟ, ᱮᱠ, ᱫᱩᱭ, ᱛᱤᱱ ᱤᱧ ᱞᱮᱠᱷᱟᱭᱟ, ᱢᱟ, ᱰᱮᱱᱥ ᱯᱮ᱾ ᱦᱮᱸ, ᱢᱟ, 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 ᱢᱟ᱾ ᱢᱟ, ᱢᱟ ᱵᱚᱠᱚᱧ, ᱞᱮᱠᱷᱟᱭᱮᱫ ᱟᱹᱧ᱾ ᱥᱴᱟᱨᱴ᱾ ᱮᱠ, ᱫᱩᱭ, ᱛᱤᱱ᱾ ᱤᱱᱟᱹᱜ ᱜᱮ, ᱟᱯᱮ ᱫᱚ ᱵᱟᱭᱠᱟᱴ, ᱤᱱᱟᱹᱜ ᱜᱮ, ᱤᱱᱟᱹᱜ ᱜᱮ, ᱤᱱᱟᱹᱜ ᱜᱮ ᱟᱯᱮ ᱫᱚ, ᱟᱯᱮ ᱵᱟᱭᱠᱟᱴ, ᱟᱯᱮ ᱰᱮᱱᱥᱟᱨ᱾ ᱱᱤᱛᱚᱜ ᱱᱟᱣᱟᱱ ᱠᱚ ᱯᱟᱹᱨᱤᱡ᱾ ᱟᱨ ᱛᱟᱵᱚᱱ ᱪᱮᱫ ᱤᱧ ᱢᱮᱱᱟ, ᱯᱩᱨᱟᱹ ᱵᱳᱠᱟᱨᱳ ᱡᱟᱦᱟᱸ ᱮᱱᱮᱡ ᱠᱟᱛᱷᱟ, ᱱᱚᱰᱮ ᱦᱤᱡᱩᱜ ᱠᱟᱛᱷᱟ, ᱚᱸᱰᱮ ᱫᱚ ᱥᱮᱴᱮᱨ ᱠᱟᱛᱮ ᱯᱩᱨᱟᱹ ᱞᱮ ᱮᱱᱮᱡ ᱪᱟᱵᱟ ᱜᱚᱫ ᱠᱮᱜᱼᱟ ᱛᱟᱵᱚᱱ᱾ ᱢᱟᱱᱮ ᱱᱚᱰᱮ ᱦᱮᱡ ᱠᱟᱛᱮ ᱴᱟᱭᱤᱢ ᱜᱮ ᱵᱟᱹᱧ ᱧᱟᱢ ᱞᱟᱜᱼᱟ, ᱢᱟᱱᱮ ᱠᱚᱰᱨᱟ, ᱢᱟᱱᱮ ᱠᱚᱱᱴᱤᱱᱤᱭᱩ ᱛᱟᱞᱮ ᱮᱱᱮᱡ ᱵᱟᱲᱟᱭᱮᱱᱟ᱾ ᱟᱫᱚ ᱴᱳᱴᱟᱞ ᱫᱚ ᱱᱟᱦᱟᱜ ᱵᱟᱨᱭᱟ ᱜᱮᱞᱮ ᱮᱱᱮᱡ ᱟᱠᱟᱫ, ᱥᱮᱢᱤ ᱯᱷᱟᱭᱱᱟᱞᱤᱥᱴ ᱴᱤᱢ ᱞᱮ ᱵᱮᱱᱟᱣᱮᱱᱟ᱾ ᱟᱨ ᱛᱮᱦᱮᱧ ᱫᱚ ᱯᱷᱟᱭᱱᱟᱞ ᱫᱚ ᱵᱟᱝ ᱦᱩᱭ ᱟᱠᱟᱱᱟ ᱱᱟᱦᱟᱜ, ᱯᱷᱟᱭᱱᱟᱞ ᱫᱚ ᱱᱟᱦᱟᱜ 26 ᱛᱟᱹᱨᱤᱠᱷ ᱱᱟᱦᱟᱜ᱾ ᱟᱫᱚ ᱯᱩᱨᱟᱹ ᱫᱚᱨᱥᱚᱠ ᱠᱚ ᱯᱩᱨᱟᱹ ᱵᱷᱤᱲ ᱛᱮᱦᱮᱧ, ᱟᱨ ᱱᱚᱰᱮᱱᱟᱜ ᱴᱩᱨᱱᱟᱢᱮᱱᱴ ᱯᱷᱟᱥᱴ ᱴᱟᱭᱤᱢ ᱦᱮᱡ ᱠᱟᱛᱮ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱠᱚᱲᱟ ᱠᱚᱦᱚᱸ ᱛᱮᱦᱮᱧ ᱟᱹᱰᱤ ᱵᱮᱥ ᱠᱚ ᱮᱱᱮᱡ ᱠᱮᱜᱼᱟ᱾ ᱟᱨ ᱛᱮᱦᱮᱧᱟᱜ ᱠᱣᱟᱴᱟᱨ ᱯᱷᱟᱭᱱᱟᱞ ᱢᱮᱪ ᱨᱮ ᱤᱧᱤᱧ ᱜᱳᱞ ᱠᱮᱜᱼᱟ, ᱟᱫᱚ ᱚᱱᱟᱜᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱯᱮᱱᱟᱞᱴᱤ ᱛᱮᱜᱮ ᱱᱟᱦᱟᱜ, ᱢᱟᱱᱮ ᱮᱨᱤᱭᱟ ᱵᱷᱤᱛᱟᱹᱨ ᱨᱮ ᱯᱮᱱᱟᱞᱴᱤ ᱞᱮ ᱧᱟᱢ ᱠᱮᱫ ᱛᱮᱞᱮ ᱜᱳᱞ ᱠᱟᱛᱮ ᱞᱮ ᱫᱟᱲᱮᱭᱮᱱᱟ᱾ ᱟᱨ ᱵᱷᱤᱰᱤᱭᱳ ᱵᱮᱱᱟᱣ ᱜᱮ ᱵᱟᱹᱧ ᱥᱚᱢᱚᱭ᱾ ᱟᱨ ᱱᱩᱠᱩ ᱫᱚ ᱡᱚᱛᱚ ᱥᱟᱵᱥᱠᱨᱟᱭᱵᱟᱨ ᱯᱷᱮᱱ ᱠᱟᱱᱟ ᱠᱚ, ᱟᱹᱰᱤ ᱟᱹᱰᱤ ᱥᱟᱨᱦᱟᱣ, ᱱᱚᱰᱮ ᱯᱩᱨᱟᱹ ᱥᱟᱯᱳᱨᱴ ᱠᱚ ᱮᱢᱟ ᱞᱮᱭᱟ᱾ ᱴᱷᱤᱠ ᱜᱮᱭᱟ, thank you. Best to give me your loyalty. Best to give me your loyalty. 'Cause I'm taking the world, you'll see. 'Cause I'm taking the world, you'll see. They'll be calling me, calling me. They'll be calling me, calling me. They'll be calling me royalty. ᱟᱨ ᱛᱟᱵᱚᱱ ᱱᱤᱛᱚᱜ ᱫᱚ ᱱᱟᱦᱟᱜ ᱮᱱᱮᱡ ᱵᱷᱟᱜᱟᱣ ᱠᱟᱛᱮ ᱨᱩᱣᱟᱹᱲ ᱦᱩᱭᱩᱜ ᱠᱟᱱᱟ᱾ ᱟᱨ ᱴᱟᱭᱤᱢ ᱫᱚ ᱱᱟᱦᱟᱜ 7:38 ᱛᱟᱵᱚᱱ ᱦᱩᱭᱩᱜ ᱠᱟᱱᱟ ᱱᱤᱛᱚᱜ ᱫᱚ᱾ ᱟᱨ ᱟᱹᱰᱤ ᱠᱚᱥᱴᱚ ᱢᱚᱥᱴᱚ ᱛᱮ ᱚᱱᱮ ᱚᱱᱠᱟ ᱛᱮᱦᱮᱧ ᱢᱟ ᱱᱟᱦᱟᱜ ᱫᱟᱲᱮ ᱦᱩᱭᱱᱟ, ᱥᱮᱢᱤ ᱯᱷᱟᱭᱱᱟᱞᱤᱥᱴ ᱴᱤᱢ ᱵᱮᱱᱟᱣ ᱦᱩᱭᱱᱟ᱾ ᱟᱨ ᱡᱟᱦᱟᱸ ᱡᱟᱭᱜᱟ ᱱᱟᱦᱟᱜ ᱞᱮ ᱥᱮᱱ ᱞᱮᱱᱟ, ᱚᱱᱟ ᱡᱟᱭᱜᱟ ᱨᱮᱱᱟᱜ ᱧᱩᱛᱩᱢ ᱫᱚ ᱠᱷᱟᱛᱟᱨᱟ ᱪᱮ ᱠᱷᱟᱛᱨᱟ ᱪᱮ ᱪᱮᱫ ᱞᱮᱠᱟ, ᱠᱷᱟᱛᱟᱨᱟ ᱪᱮ, ᱵᱮᱥ ᱴᱷᱤᱠ ᱯᱮ ᱡᱚᱴᱟᱣ ᱠᱚᱲᱟ ᱱᱟᱦᱟᱜ ᱠᱩᱞᱤ ᱠᱟᱛᱮ ᱤᱧ ᱞᱟᱹᱭ ᱟᱯᱮᱭᱟ ᱛᱟᱵᱚᱱ᱾ ᱟᱨ ᱱᱚᱰᱮ ᱠᱷᱚᱱᱟᱜ ᱫᱚ ᱱᱟᱦᱟᱜ ᱟᱨᱦᱚᱸ ᱟᱹᱰᱤ ᱥᱟᱺᱜᱤᱧ ᱞᱮ ᱥᱮᱱᱚᱜᱼᱟ, 11ᱴᱟ 12ᱴᱟ ᱞᱮᱠᱟ ᱧᱤᱫᱟᱹ ᱱᱟᱦᱟᱜ ᱞᱮ ᱥᱮᱴᱮᱨᱚᱜᱼᱟ᱾ ᱚᱱᱟ ᱦᱟᱛᱟ ᱨᱮᱜᱮ ᱱᱟᱦᱟᱜ ᱛᱮᱦᱮᱧ ᱫᱚᱞᱮ ᱵᱟᱥᱟ ᱰᱮᱨᱟᱜᱼᱟ᱾ ᱟᱨ ᱚᱸᱰᱮ ᱠᱷᱚᱱᱟᱜ ᱱᱟᱦᱟᱜ ᱜᱟᱯᱟ ᱥᱮᱛᱟᱜ ᱞᱮ ᱡᱮ ᱡᱟᱦᱟᱨᱚᱜᱼᱟ ᱯᱟᱞᱮ ᱱᱟᱦᱟᱜ, ᱪᱮᱫᱟᱜ ᱥᱮ ᱱᱤᱛᱚᱜ ᱢᱟ ᱧᱤᱫᱟᱹ ᱞᱮ ᱥᱮᱴᱮᱨᱚᱜ ᱠᱷᱟᱱ ᱢᱟ ᱚᱲᱟᱜ ᱢᱟ ᱱᱟᱦᱟᱜ ᱵᱟᱞᱮ ᱥᱮᱱ ᱫᱟᱲᱮᱭᱟᱜᱼᱟ᱾ ᱟᱨ ᱛᱮᱦᱮᱧ ᱠᱤᱝ ᱯᱷᱤᱥᱟᱨ ᱴᱤᱢ ᱨᱮᱱ ᱠᱚᱲᱟ ᱠᱚ ᱠᱟᱹᱴᱤᱡ ᱵᱩᱴᱟᱹ ᱥᱟᱺᱦᱤᱡ ᱵᱟᱹᱧ ᱫᱮᱠᱷᱟᱣ ᱟᱠᱟᱫ ᱯᱮᱭᱟ, ᱠᱟᱹᱴᱤᱡ ᱤᱧ ᱫᱮᱠᱷᱟᱣ ᱧᱚᱜ ᱯᱮᱭᱟ᱾ ᱟᱨ ᱱᱚᱣᱟ ᱦᱳᱴᱮᱞ ᱨᱮᱱᱟᱜ ᱧᱩᱛᱩᱢ ᱦᱚᱸ ᱵᱟᱹᱧ ᱵᱟᱲᱟᱭᱟ, ᱟᱨ ᱧᱩᱛᱩᱢ ᱦᱚᱸ ᱵᱟᱭ ᱚᱞ ᱟᱠᱟᱫᱟ, ᱛᱟᱣ ᱵᱟᱹᱧ ᱞᱟᱹᱭ ᱫᱟᱲᱮᱭᱟᱯᱮ ᱠᱟᱱᱟ᱾ ᱟᱨ ᱛᱮᱦᱮᱧ ᱨᱮᱱ ᱱᱟᱦᱟᱜ ᱠᱤᱝ ᱯᱷᱤᱥᱟᱨ ᱠᱚᱲᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ ᱵᱩᱴᱟᱹ ᱥᱟᱺᱦᱤᱡ᱾ ᱟᱨ ᱱᱩᱭᱟᱜ ᱧᱩᱛᱩᱢ ᱫᱚ ᱱᱟᱦᱟᱜ, ᱟᱨ ᱚᱨᱤᱡᱤᱱᱟᱞ ᱧᱩᱛᱩᱢ ᱫᱚ ᱛᱟᱭ ᱵᱤᱡᱚᱭ, ᱵᱟᱪᱮ? ᱟᱪᱪᱷᱟ, ᱟᱨ ᱱᱩᱭ ᱫᱚ ᱢᱚᱱᱳᱡᱽ, ᱢᱚᱱᱳᱡᱽ ᱠᱤᱥᱠᱩ᱾ ᱟᱨ ᱱᱩᱭ ᱫᱚ ᱦᱩᱭᱩᱜ ᱠᱟᱱᱟᱭ ᱛᱟᱞᱟ᱾ ᱮᱱᱛᱮ ᱠᱚᱭᱚᱜ ᱧᱚᱜ ᱢᱮ, ᱟᱹᱰᱤ ᱛᱮᱦᱮᱧ ᱫᱟᱲᱮ ᱠᱟᱛᱮᱫ ᱦᱚᱸ ᱟᱹᱰᱤ ᱜᱚᱥᱚ ᱢᱚᱥᱚᱢ ᱫᱩᱲᱩᱵ ᱟᱠᱟᱱ ᱫᱚ, ᱠᱟᱹᱴᱤᱡ ᱡᱤᱭᱟᱹᱲ ᱜᱚᱨᱟᱫᱟ᱾ ᱟᱨ ᱢᱟ ᱛᱤᱱᱨᱮᱢ ᱚᱰᱟᱨᱮᱜᱼᱟ, ᱛᱤᱱᱨᱮ ᱛᱟᱵᱚᱱ ᱡᱚᱢᱟᱜ ᱥᱮᱴᱮᱨᱚᱜ ᱠᱟᱱᱟ? ᱦᱮᱸ, ᱵᱟᱵᱚ ᱡᱚᱢᱟ᱾ ᱟᱨ ᱱᱚᱜᱼᱚ ᱱᱚᱝᱠᱟ ᱠᱚᱲᱟ ᱠᱚ, ᱟᱨ ᱵᱚᱠᱚᱧ ᱢᱟ ᱢᱳᱵᱟᱭᱤᱞ ᱜᱮ ᱩᱭᱩᱝ ᱟᱠᱟᱫ, ᱵᱟᱹᱦᱩ ᱜᱮ ᱩᱭᱦᱟᱹᱨᱮ ᱠᱟᱱᱟ᱾ ᱥᱮᱱᱚᱜ ᱠᱟᱱ ᱜᱮᱭᱟ ᱵᱚ᱾ ᱟᱨ ᱱᱚᱜᱼᱚ ᱱᱚᱝᱠᱟ ᱠᱚᱲᱟ, ᱵᱟᱫ ᱵᱟᱹᱠᱤ ᱠᱚᱲᱟ, ᱟᱨ ᱵᱟᱫ ᱵᱟᱹᱠᱤ ᱠᱚᱲᱟ ᱫᱚ ᱟᱨ ᱚᱠᱟᱭᱮᱱᱟ ᱠᱚ? ᱱᱤᱱᱟᱹᱜ ᱜᱮᱭᱟ ᱵᱚ? ᱦᱮᱸ? ᱚ, ᱱᱚᱜᱼᱚ ᱱᱚᱛᱮ ᱨᱮ ᱢᱮᱱᱟᱜ ᱠᱚᱜᱮᱭᱟ ᱟᱨᱦᱚᱸ᱾ ᱯᱨᱮᱢ ᱫᱟ, ᱱᱩᱭ ᱫᱚ, ᱟᱨ ᱱᱩᱭ ᱫᱚ ᱦᱩᱭᱩᱜ ᱠᱟᱱᱟᱭ, ᱪᱮᱫ ᱠᱚᱪᱚ ᱧᱩᱛᱩᱢ ᱠᱚ ᱞᱟᱹᱭ ᱯᱮ ᱛᱟᱢᱟ, ᱟᱢᱟᱜ ᱧᱩᱛᱩᱢ ᱫᱚ ᱪᱮᱫ? ᱩᱢᱮᱥ, ᱟᱨ ᱵᱩᱫᱷᱮᱥᱥᱚᱨ, ᱟᱨ ᱡᱟᱱᱮ ᱢᱟᱱᱮ ᱠᱷᱤᱞᱟᱲᱤ ᱢᱮᱱᱫᱚ ᱠᱤᱥᱟᱱ ᱥᱟᱨᱫᱟᱨ, ᱰᱩᱨᱟᱱᱰ ᱠᱟᱯ ᱯᱞᱮᱭᱟᱨ, आज का हाईलाइट गेम दिखाया, बहुत पब्लिक लोग को खुश किया। मेरे तरफ से बहुत बहुत, क्या ᱦᱤᱱᱫᱤ ᱨᱚᱲ ᱦᱚᱸ ᱵᱟᱹᱧ ᱜᱟᱱᱮᱜᱼᱟ ᱛᱟᱵᱚᱱ ᱱᱚᱜᱼᱚᱭ ᱱᱚᱝᱠᱟ᱾ ᱠᱤᱥᱟᱱ ᱫᱟ, ᱦᱤᱱᱫᱤ ᱨᱚᱲ ᱪᱮᱫ ᱧᱚᱜ ᱠᱚᱧ ᱢᱮᱥᱮ᱾ ᱦᱮᱸ, ᱩᱱᱟᱹᱜ ᱞᱟᱝ ᱡᱚᱴᱟᱣ ᱨᱮᱦᱚᱸ, ᱟᱨ ᱟᱢ ᱥᱟᱱᱛᱟᱲ ᱨᱚᱲᱤᱧ ᱪᱮᱫ ᱠᱟᱢᱟ᱾ ᱟᱪᱪᱷᱟ, ᱵᱩᱫᱷᱮᱥᱥᱚᱨ ᱫᱟ᱾ ᱟᱨ ᱠᱨᱤᱠᱮᱴ ᱮᱱᱮᱡ ᱛᱟᱵᱚᱱ ᱪᱟᱹᱞᱩ ᱟᱠᱟᱱᱟ᱾ ᱪᱮᱫ ᱱᱚᱣᱟ ᱫᱚ? ᱤᱱᱰᱤᱭᱟ ᱟᱨ ᱚᱥᱴᱨᱮᱞᱤᱭᱟ᱾ ᱚᱱᱟ ᱢᱟ ᱪᱟᱵᱟᱭᱮᱱ᱾ ᱚᱱᱟ ᱦᱟᱭᱞᱟᱭᱤᱴ᱾ ᱟᱨᱦᱚᱸ ᱪᱮᱫ ᱵᱟᱞᱟ ᱠᱚ ᱦᱩᱭᱩᱜ ᱠᱟᱱᱟ? ᱟᱪᱪᱷᱟ, ᱟᱹᱰᱤ ᱫᱷᱮᱭᱟᱱ ᱛᱮᱠᱚ ᱠᱚᱭᱚᱜ ᱟᱠᱟᱫ ᱠᱚᱲᱟ ᱠᱚ᱾ ᱵᱚᱠᱚᱧ, ᱵᱷᱤᱰᱤᱭᱳ ᱵᱮᱱᱟᱣ ᱡᱚᱠᱷᱚᱱ ᱱᱟᱥᱮᱱᱟᱜ ᱠᱟᱹᱴᱤᱡ ᱥᱢᱟᱭᱤᱞ ᱧᱚᱜ ᱢᱮ, ᱨᱚᱲ ᱵᱟᱲᱟ ᱧᱚᱜ ᱢᱮ᱾ ᱦᱮᱸ, ᱫᱤᱱ ᱜᱮ ᱤᱧᱟᱹᱜ ᱵᱷᱤᱰᱤᱭᱳ ᱵᱮᱱᱟᱣ ᱡᱚᱠᱷᱚᱱ ᱚᱱᱟ ᱟᱹᱰᱤ ᱫᱩᱠ ᱥᱤᱱᱮᱢ ᱛᱟᱦᱮᱸ ᱠᱚᱜ ᱞᱮᱠᱟᱧ ᱵᱩᱡᱷᱟᱹᱣᱟ ᱮᱱᱛᱮᱫ᱾ ᱵᱟᱹᱭ ᱯᱷᱳᱱ ᱠᱮᱜᱼᱟ ᱯᱟᱞᱮᱫ᱾ ᱫᱩᱞᱟᱹᱲ ᱟᱨ ᱫᱩᱞᱟᱹᱲ ᱛᱟᱵᱤᱱ ᱢᱟᱱᱟᱣ ᱦᱩᱭᱩᱜᱼᱟ᱾ ᱟᱨ ᱡᱚᱛᱚ ᱦᱚᱲᱟᱜ ᱟᱭᱴᱮᱢ ᱥᱮᱴᱮᱨ ᱮᱱᱟ, ᱵᱚᱠᱚᱧ ᱠᱚᱣᱟᱜ, ᱫᱟᱫᱟ ᱛᱮᱠᱚᱣᱟᱜ, ᱠᱷᱟᱹᱞᱤ ᱤᱧᱟᱹᱜ ᱟᱭᱴᱮᱢ ᱜᱮ ᱱᱟᱦᱟᱜ ᱵᱟᱹᱠᱤ ᱟᱠᱟᱱᱟ᱾ ᱤᱧ ᱢᱟ ᱛᱟᱵᱚᱱ ᱪᱤᱠᱮᱱ ᱵᱟᱹᱧ ᱡᱚᱢᱟ, ᱟᱹᱰᱤ ᱞᱚᱥ ᱨᱤᱧ ᱛᱟᱦᱮᱱ ᱠᱟᱱᱟ, ᱟᱨ ᱢᱚᱴᱚᱱ ᱠᱚ ᱵᱟᱭ ᱧᱟᱢᱚᱜ ᱠᱟᱱᱟ᱾ ᱵᱚᱠᱚᱧ, ᱢᱚᱪᱟ ᱥᱟᱢᱵᱲᱟᱣ ᱠᱟᱛᱮᱫ ᱡᱚᱢ ᱢᱮ, ᱚᱠᱟ ᱠᱚᱨᱮᱢ ᱫᱤᱡ ᱮᱢᱟᱱ ᱟᱠᱟᱱ ᱠᱷᱟᱱ ᱟᱹᱰᱤ ᱢᱩᱥᱠᱤᱞᱚᱜᱼᱟ᱾ ᱟᱨ ᱛᱟᱵᱚᱱ ᱱᱤᱛᱚᱜ ᱟᱹᱰᱤ ᱥᱟᱺᱜᱤᱧ ᱥᱚᱯᱷᱚᱨ ᱯᱚᱨᱮ ᱥᱮᱴᱮᱨ ᱱᱟᱞᱮ ᱱᱚᱣᱟ ᱦᱟᱛᱟ ᱫᱤᱥᱚᱢ ᱛᱮ᱾ ᱟᱨ ᱱᱤᱛᱚᱜ ᱴᱟᱭᱤᱢ ᱫᱚ ᱧᱤᱫᱟᱹ ᱛᱤᱱᱟᱹᱜ ᱜᱚᱴᱮᱡ 18 ᱦᱩᱭᱩᱜ ᱠᱟᱱᱟ ᱱᱟᱦᱟᱜ, ᱢᱟᱱᱮ 1 ᱵᱟᱡᱮ 18᱾ ᱟᱨ ᱠᱚᱲᱟ ᱠᱚᱫᱚ ᱡᱚᱛᱚ ᱠᱚ ᱡᱟᱹᱯᱤᱫ ᱠᱮᱜᱼᱟ, ᱵᱚᱠᱚᱧ ᱦᱚᱸ ᱯᱩᱨᱟᱹ ᱩᱭᱩ ᱯᱚᱴᱚᱢ ᱠᱟᱛᱮ ᱨᱮ ᱜᱚᱞᱴᱷᱟᱭᱮᱱᱟ᱾ ᱟᱨ ᱠᱚᱲᱟ ᱠᱚᱫᱚ ᱡᱚᱛᱚ ᱡᱟᱹᱯᱤᱫ ᱮᱱᱟ, ᱚᱱᱟ ᱵᱮᱰ ᱨᱮ ᱱᱟᱦᱟᱜ ᱵᱟᱨ ᱦᱚᱲ, ᱟᱨ ᱱᱮᱰᱮ ᱟᱞᱮ ᱯᱮ ᱦᱚᱲ ᱱᱟᱦᱟᱜ ᱞᱮ ᱜᱤᱛᱤᱡᱼᱟ, ᱤᱧ, ᱵᱚᱠᱚᱧ ᱟᱨ ᱯᱨᱮᱢᱫᱟ᱾ ᱟᱨ ᱵᱟᱫ ᱵᱟᱹᱠᱤ ᱠᱚᱲᱟ ᱫᱚ ᱦᱟᱱᱟ ᱨᱩᱢ ᱨᱮᱠᱚ ᱡᱚᱛᱚ ᱠᱚ ᱤᱭᱟᱹᱭᱮᱱᱟ, ᱥᱟᱸᱰᱟᱝ ᱮᱱᱟ ᱠᱚ᱾ ᱟᱨ ᱚᱱᱮ ᱚᱱᱠᱟ ᱛᱮᱦᱮᱧᱟᱜ ᱢᱮᱪ ᱨᱮᱢᱟ ᱜᱚᱨᱚ ᱫᱚ ᱟᱸᱡᱚᱢᱮᱫ ᱜᱮᱭᱟᱢ? ᱜᱤᱛᱤᱡ ᱮᱱᱟ ᱱᱟᱦᱟᱜ ᱯᱮ, ᱥᱟᱸᱰᱟᱝ ᱫᱚ ᱵᱟᱝ᱾ ᱟᱨ ᱚᱱᱮ ᱚᱱᱠᱟ ᱛᱮᱦᱮᱧᱟᱜ ᱢᱮᱪ ᱢᱟ ᱥᱮᱢᱤ ᱯᱷᱟᱭᱱᱟᱞᱤᱥᱴ ᱴᱤᱢ ᱞᱮ ᱵᱮᱱᱟᱣᱮᱱᱟ᱾ ᱟᱨ ᱟᱹᱰᱤ ᱠᱚᱥᱴᱚ ᱢᱚᱥᱴᱚ ᱛᱮ, ᱟᱨ ᱵᱷᱟᱜᱽᱭᱚ ᱜᱮ ᱥᱟᱛ ᱵᱟᱭ ᱮᱢᱟ ᱞᱮ ᱠᱟᱱᱟ, ᱫᱤᱱ ᱜᱮ ᱥᱮᱢᱤ ᱯᱷᱟᱭᱱᱟᱞ ᱠᱚᱨᱮ ᱜᱮᱞᱮ ᱦᱮᱨᱟᱜ ᱠᱟᱱᱟ᱾ ᱟᱫᱚ ᱛᱮᱦᱮᱧᱟᱜ ᱫᱚ ᱯᱷᱟᱭᱱᱟᱞ ᱫᱚ ᱢᱟᱦᱟ ᱫᱚ ᱵᱟᱝ ᱠᱟᱱᱟ ᱛᱟᱦᱮᱸᱫ, 26 ᱛᱟᱹᱨᱤᱠᱷ ᱯᱷᱟᱭᱱᱟᱞ ᱢᱟᱦᱟ ᱫᱤᱱ ᱫᱚ᱾ ᱟᱨ ᱵᱚᱠᱚᱧ, ᱚᱠᱟ ᱡᱟᱭᱜᱟ ᱵᱚ ᱥᱮᱱ ᱞᱮᱱᱟ ᱠᱟᱹᱴᱤᱡ ᱞᱟᱹᱭ ᱧᱚᱜ ᱢᱮ᱾ ᱞᱟᱹᱭ ᱧᱚᱜ ᱢᱮ ᱵᱷᱤᱰᱤᱭᱳ ᱨᱮ᱾ ᱪᱮᱫᱠᱟ ᱞᱟᱡᱟᱜ ᱟᱪᱪᱷᱟ, ᱪᱮᱫᱠᱟ ᱢᱮᱱᱛᱮ? ᱪᱮᱫ ᱡᱟᱭᱜᱟ ᱵᱚ ᱥᱮᱱ ᱞᱮᱱᱟ? ᱠᱟᱛᱷᱨᱟ᱾ ᱠᱷᱟᱛᱟᱨᱟ, ᱚᱱᱟ ᱵᱳᱠᱟᱨᱳ, ᱵᱳᱠᱟᱨᱳ ᱠᱷᱟᱛᱟᱨᱟ ᱱᱟ᱾ ᱟᱫᱚ ᱱᱤᱛᱚᱜ ᱫᱚ ᱡᱟᱹᱯᱤᱫ ᱵᱟᱲᱟ ᱜᱮ, ᱜᱚᱴᱮ 18 ᱦᱩᱭᱩᱜ ᱠᱟᱱᱟ ᱛᱟᱵᱚᱱ᱾ ᱟᱨ ᱮᱱᱮᱡ ᱛᱮ ᱞᱟᱸᱜᱟ, ᱟᱨ ᱱᱮᱜᱼᱮ ᱱᱚᱝᱠᱟ ᱡᱟᱹᱯᱤᱫ ᱨᱮᱥᱴ ᱵᱟᱝᱟ᱾ ᱟᱨ ᱠᱚᱲᱟ ᱠᱚ ᱱᱚᱰᱮ ᱱᱤᱛᱚᱜ ᱫᱷᱟᱨᱟ ᱜᱮᱞᱮ ᱥᱮᱴᱮᱨᱚᱜ ᱠᱟᱱᱟ᱾ ᱜᱚᱨᱚ ᱫᱟ, ᱢᱟ ᱛᱚᱵᱮ, good night. Good night. Good night. ᱴᱷᱤᱠ ᱜᱮᱭᱟ ᱛᱚᱵᱮ, ᱢᱟ ᱛᱮᱦᱮᱧᱟᱜ ᱵᱷᱤᱰᱤᱭᱳ ᱨᱮᱫᱚ ᱚᱱᱮ ᱚᱱᱠᱟ᱾ ᱟᱨ ᱛᱮᱦᱮᱧᱟᱜ ᱥᱮᱢᱤ ᱯᱷᱟᱭᱱᱟᱞᱤᱥᱴ ᱴᱤᱢ ᱫᱚ 26 ᱛᱟᱹᱨᱤᱠᱷ ᱯᱷᱟᱭᱱᱟᱞ᱾ ᱟᱫᱚ ᱥᱮᱱᱚᱜ ᱠᱟᱱᱟ ᱪᱮ ᱵᱟᱞᱮ ᱥᱮᱱᱚᱜ ᱠᱟᱱᱟ ᱱᱟᱦᱟᱜ ᱞᱮ, ᱚᱱᱟ ᱫᱚ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱᱟᱜ ᱡᱚᱦᱟᱨ ᱟᱨ ᱜᱩᱰ ᱱᱟᱭᱤᱴ᱾